ᱨᱮᱭᱟᱲᱮᱫ ᱞᱮᱫᱚ ᱮᱱᱠᱷᱟᱱ ᱟᱫᱚ᱾ ᱦᱳᱭ, ᱦᱳᱭ᱾ ᱨᱮᱭᱟᱲ ᱠᱟᱱᱟ ᱪᱮ ᱵᱟᱝ ᱞᱟᱹᱭ ᱢᱮ? ᱨᱮᱭᱟᱲ ᱠᱟᱱᱟ ᱪᱮ ᱵᱟᱝ? ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟ ᱢᱟᱨᱰᱤ᱾ ᱟᱨ ᱛᱮᱦᱮᱧᱟᱜ ᱵᱞᱚᱜ ᱫᱚ ᱱᱟᱦᱟᱜ ᱵᱞᱚᱜ ᱦᱚᱸ ᱥᱟᱶᱛᱮ ᱠᱟᱹᱢᱤ ᱵᱚᱱ ᱦᱮᱡ ᱧᱚᱜ ᱟᱠᱟᱱᱟ᱾ ᱠᱟᱹᱢᱤ ᱫᱚ ᱦᱩᱭᱩᱜ ᱠᱟᱱᱟ ᱯᱷᱳᱴᱳ ᱥᱩᱴ ᱧᱚᱜᱟᱵᱚᱱ᱾ ᱜᱟᱛᱮ ᱠᱚᱲᱟ ᱠᱚᱠᱚ ᱢᱮᱱᱮᱫᱼᱟ ᱯᱷᱳᱴᱳ ᱥᱩᱴ ᱧᱚᱜᱟᱵᱚᱱ, ᱟᱫᱚ ᱚᱱᱟ ᱠᱷᱟᱹᱛᱤᱨ ᱜᱮᱵᱚᱱ ᱦᱮᱡ ᱥᱮᱴᱮᱨ ᱟᱠᱟᱱᱟ ᱱᱤᱪᱚᱞ ᱵᱮᱲᱟ ᱨᱮ᱾ ᱟᱨ ᱱᱤᱪᱚᱞ ᱵᱮᱲᱟ ᱨᱤᱧ ᱢᱮᱱᱮᱫᱼᱟ, ᱱᱚᱣᱟ ᱵᱟᱹᱫᱽ ᱵᱟᱹᱭᱦᱟᱹᱲ ᱥᱮᱫ ᱨᱮᱱᱟᱜ ᱯᱷᱳᱴᱳ ᱥᱩᱴ ᱧᱚᱜᱟᱵᱚᱱ᱾ ᱟᱨ ᱨᱤᱞᱥ ᱠᱚ ᱱᱟᱦᱟᱜ ᱚᱠᱚᱭ ᱠᱚ ᱱᱟᱦᱟᱜ ᱵᱚᱱ ᱵᱮᱱᱟᱣᱮᱫᱼᱟ, ᱵᱮᱱᱟᱣ ᱟᱵᱚᱱ, ᱥᱟᱶᱛᱮ ᱱᱟᱣᱟ ᱜᱟᱹᱰᱤ ᱱᱟᱦᱟᱜ ᱛᱟᱵᱚᱱ ᱢᱮᱱᱟᱜᱼᱟ, ᱚᱱᱟ ᱤᱫᱤ ᱛᱮ ᱱᱟᱦᱟᱜ ᱯᱷᱳᱴᱳ ᱧᱚᱜᱟᱵᱚᱱ ᱚᱱᱟ ᱨᱮᱦᱚᱸ᱾ ᱟᱨ ᱟᱵᱚ ᱦᱤᱨᱳᱭᱤᱱᱮ ᱥᱮᱴᱮᱨᱮᱱᱟ ᱜᱟᱹᱰᱤ ᱛᱮ᱾ ᱪᱮᱫ ᱞᱮᱠᱟ ᱯᱟᱣᱰᱟᱨ ᱠᱚᱫᱚ? ᱯᱟᱣᱰᱟᱨ ᱠᱚᱫᱚ ᱵᱟᱢ ᱯᱟᱣᱰᱟᱨ ᱠᱟᱱᱟ? ᱦᱮᱸ? ᱟᱵᱚᱱ ᱦᱟᱯᱮ ᱚᱠᱟ ᱥᱮᱫ ᱱᱟᱦᱟᱜ ᱵᱮᱥ ᱫᱷᱟᱨᱟ ᱯᱷᱳᱴᱳᱜ ᱠᱟᱱᱟ᱾ ᱟᱨ ᱞᱟᱭᱤᱴ ᱠᱚ, ᱟᱨ ᱵᱟᱝ ᱞᱟᱭᱤᱴ ᱠᱚᱨᱮᱱᱟᱜ ᱢᱟ ᱟᱵᱚᱣᱟᱜ ᱞᱟᱭᱤᱴ ᱢᱟ ᱦᱟᱱᱮ ᱫᱮ ᱪᱟᱸᱫᱚ ᱢᱟᱢᱚ ᱜᱮ ᱞᱟᱭᱤᱴ ᱢᱟ ᱱᱚᱜᱼᱚᱭ ᱱᱟᱛᱮ ᱨᱮ ᱢᱮᱱᱟᱭᱟ, ᱱᱟᱛᱮ ᱨᱮ᱾ ᱟᱨ ᱱᱚᱛᱮ ᱠᱷᱚᱱ ᱱᱟᱦᱟᱜ ᱪᱮᱦᱨᱟ ᱯᱷᱳᱠᱟᱥᱚᱜᱼᱟ ᱛᱚ ᱞᱟᱭᱤᱴ, ᱮᱱᱠᱷᱟᱱ ᱱᱚᱛᱮ ᱥᱟᱢᱟᱝ ᱯᱟᱲᱟᱣ ᱟᱵᱚᱱ ᱱᱟᱦᱟᱜ᱾ ᱟᱨ ᱚᱱᱠᱟ ᱥᱩᱨ ᱠᱷᱚᱱᱟᱜ ᱧᱮᱞᱮᱫᱼᱟ ᱵᱚᱱ, ᱱᱮᱜᱼᱮ ᱱᱤᱱᱟᱹᱜ ᱜᱮᱵᱚᱱ ᱦᱮᱡ ᱟᱠᱟᱱᱟ, ᱟᱨ ᱵᱟᱹᱦᱩ ᱫᱚ ᱵᱟᱭ ᱦᱮᱡ ᱟᱠᱟᱱᱟ ᱩᱱᱤ ᱫᱚ᱾ ᱟᱵᱚ ᱜᱮ ᱱᱟᱦᱟᱜ ᱵᱚᱱ ᱦᱮᱡ ᱟᱠᱟᱱᱟ᱾ ᱮᱦᱚᱵ ᱤᱫᱤ ᱞᱮᱜᱮ ᱵᱚᱱ, ᱵᱟᱹᱭ ᱵᱟᱹᱭᱛᱮ ᱥᱟᱢᱟᱱ ᱠᱚᱵᱚᱱ ᱚᱰᱚᱠ ᱤᱫᱤ ᱞᱮᱜᱮ᱾ ᱟᱵᱚ ᱫᱚ ᱥᱮᱬᱟ ᱠᱮᱢᱮᱨᱟ ᱠᱚᱫᱚ ᱛᱟᱵᱚᱱ ᱵᱟᱹᱱᱩᱜ ᱟᱹᱱᱤᱡ, ᱱᱤᱭᱟᱹ ᱢᱮᱱᱤ ᱯᱚᱠᱚᱯ ᱵᱟᱞᱟ ᱜᱮᱵᱚᱱ ᱟᱹᱜᱩ ᱟᱠᱟᱫᱼᱟ, ᱟᱨ ᱱᱤᱭᱟᱹ ᱛᱮᱜᱮ ᱵᱚᱱ ᱠᱮᱢᱮᱨᱟᱜᱼᱟ ᱱᱟᱦᱟᱜ᱾ ᱡᱚᱛᱚ ᱦᱚᱲ ᱵᱚᱱ ᱠᱮᱢᱮᱨᱟᱜᱼᱟ᱾ ᱟᱨ ᱨᱤᱞᱥ ᱠᱚ ᱱᱟᱦᱟᱜ ᱵᱚᱱ ᱵᱮᱱᱟᱣᱟ᱾ ᱦᱮᱸ ᱪᱮ ᱵᱟᱝ? ᱨᱤᱞᱥ ᱵᱚᱱ ᱵᱮᱱᱟᱣᱟ ᱪᱮ? ᱛᱤᱱᱟᱹᱜ ᱴᱤ ᱥᱮᱨᱮᱧ ᱨᱮᱢ ᱵᱮᱱᱟᱣᱟ? ᱢᱤᱫᱴᱟᱜ? ᱟᱨᱮ, ᱵᱟᱨᱭᱟ ᱥᱮᱨᱮᱧ ᱨᱮ ᱵᱮᱱᱟᱣ ᱨᱤᱞ᱾ ᱚᱸᱰᱮ ᱫᱚ ᱟᱞᱚᱢ ᱚᱱᱠᱟᱭᱟ ᱚᱱᱟ ᱠᱚᱫᱚ᱾ ᱱᱟᱣᱟ ᱜᱟᱹᱰᱤ ᱨᱮ ᱱᱟᱦᱟᱜ᱾ ᱟᱨ ᱱᱟᱹᱭ ᱥᱮᱨᱮᱧ ᱪᱟᱹᱞᱩ ᱟᱠᱟᱱ, ᱱᱟᱹᱭᱦᱟᱹᱨ ᱨᱮᱱᱟᱝ, ᱱᱟᱹᱭᱦᱟᱹᱨ ᱨᱮᱱᱟᱝ᱾ ᱪᱮᱫ ᱞᱮᱠᱟᱱ? ᱳᱠᱮ, ᱪᱟᱞᱟᱜ ᱢᱮ ᱫᱩ᱾ ᱟᱨ ᱰᱟᱦᱟᱨ ᱥᱮᱫ ᱠᱷᱚᱱ ᱫᱚ ᱱᱟᱦᱟᱜ ᱱᱤᱛᱚᱜ ᱫᱚᱵᱚ ᱟᱨ ᱢᱤᱫᱴᱟᱝ ᱡᱟᱭᱜᱟ ᱵᱚᱱ ᱪᱮᱧᱡᱽ ᱟᱠᱟᱫᱼᱟ, ᱞᱳᱠᱮᱥᱚᱱ ᱱᱟᱦᱟᱜ᱾ ᱟᱨ ᱢᱤᱫ ᱥᱮᱱ ᱪᱟᱞᱟᱣ ᱦᱩᱭᱩᱜ ᱠᱟᱱᱟ ᱱᱤᱛᱚᱜ ᱫᱚ ᱜᱚᱰᱟ ᱥᱮᱫ, ᱟᱨ ᱱᱚᱛᱮ ᱫᱚ ᱜᱟᱹᱰᱤ ᱠᱚᱦᱚᱸ ᱵᱟᱭ ᱦᱤᱡᱩᱜᱼᱟ᱾ ᱚᱱᱟ ᱤᱫᱤ ᱛᱮ ᱜᱟᱹᱰᱤ ᱫᱚ ᱤᱫᱤ ᱨᱩᱣᱟᱹᱲ ᱠᱮᱜᱼᱟᱭ ᱦᱩᱰᱤᱧ ᱵᱟᱹᱵᱩ᱾ ᱟᱵᱚ ᱥᱩᱢᱩᱝ ᱜᱮᱵᱚᱱ ᱦᱤᱡᱩᱜ ᱠᱟᱱᱟ ᱵᱩᱨᱩ ᱫᱷᱟᱨᱮ᱾ ᱵᱤᱴᱤ ᱦᱚᱸ ᱥᱟᱶᱛᱮ ᱦᱤᱡᱩᱜ ᱠᱟᱱᱟ ᱱᱩᱭ ᱛᱚᱨᱟ᱾ ᱦᱮᱸ? ᱫᱮᱞᱟ᱾ ᱟᱨ ᱱᱚᱣᱟ ᱠᱚᱨᱮ ᱫᱚᱠᱚ ᱪᱟᱥ ᱟᱠᱟᱫᱼᱟ᱾ ᱢᱟᱞᱦᱟᱱ ᱠᱟᱱᱟ, ᱢᱟᱞᱦᱟᱱ᱾ ᱵᱚᱸᱜᱟ ᱢᱟᱞᱦᱟᱱ᱾ ᱱᱚᱝᱠᱟ ᱛᱮᱦᱚᱸ ᱚᱸᱰᱮ ᱫᱷᱟᱹᱨᱤᱡ ᱠᱚ ᱪᱟᱥ ᱠᱟᱜᱼᱟ, ᱦᱟᱱᱛᱮ ᱟᱹᱰᱤ ᱡᱷᱟᱹᱞ᱾ ᱟᱨ ᱱᱚᱛᱮ ᱨᱮᱦᱚᱸ ᱪᱟᱥ ᱢᱮᱱᱟᱜᱼᱟ, ᱱᱚᱛᱮ ᱨᱮᱦᱚᱸ᱾ ᱟᱨ ᱱᱚᱛᱮ ᱨᱮᱫᱚ ᱱᱟᱦᱟᱜ ᱡᱟᱹᱥᱛᱤ ᱪᱟᱥ ᱜᱮᱠᱚ ᱪᱟᱥ ᱟᱠᱟᱫᱼᱟ᱾ ᱱᱚᱣᱟ ᱮᱨᱤᱭᱟ ᱨᱮᱫᱚ ᱡᱟᱦᱟᱸ ᱛᱤᱱᱟᱹᱜ ᱜᱮ ᱱᱚᱣᱟ ᱯᱟᱹᱪᱷᱞᱟᱹ ᱥᱮᱫ ᱠᱚ ᱧᱮᱞᱚᱜ ᱠᱟᱱᱟ, ᱱᱚᱣᱟ ᱠᱚᱨᱮ ᱜᱚᱴᱟ ᱠᱚ ᱪᱟᱥ ᱜᱮ᱾ ᱟᱲᱟᱜ ᱥᱟᱠᱟᱢ ᱠᱚ ᱟᱨ ᱵᱤᱞᱟᱹᱛᱤ ᱠᱚ, ᱵᱮᱸᱜᱟᱲ ᱠᱚ, ᱚᱱᱟ ᱠᱚ ᱢᱮᱱᱟᱜᱼᱟ, ᱯᱚᱱᱤ ᱯᱚᱨᱤᱵᱟᱨ ᱡᱤᱱᱤᱥ ᱜᱮ ᱱᱟᱦᱟᱜ᱾ ᱵᱩᱨᱩ ᱫᱷᱟᱨᱮ, ᱚᱠᱟᱛᱮ ᱵᱩᱨᱩ ᱟᱨ ᱵᱩᱨᱩ ᱜᱮ ᱢᱮᱱᱟᱜᱼᱟ᱾ ᱵᱩᱨᱩ ᱫᱷᱟᱨᱟ ᱵᱚᱱ ᱦᱮᱡ ᱥᱮᱴᱮᱨ ᱟᱠᱟᱱᱟ ᱟᱨ ᱱᱚᱰᱮ ᱱᱟᱦᱟᱜ ᱠᱤᱪᱷᱩ ᱨᱤᱞᱥ ᱱᱟᱦᱟᱜ ᱵᱚᱱ ᱵᱮᱱᱟᱜᱼᱟ ᱟᱨ ᱧᱮᱞ ᱦᱚᱪᱚ ᱵᱚᱱᱟᱹᱧ ᱱᱟᱦᱟᱜ ᱨᱤᱞᱥ ᱦᱚᱸ᱾ ᱟᱨ ᱚᱠᱟᱛᱮ ᱵᱩᱨᱩ ᱟᱨ ᱵᱩᱨᱩ ᱜᱮ᱾ ᱵᱤᱴᱤ ᱦᱚᱸ ᱢᱤᱫᱴᱤᱡ ᱨᱤᱞᱥ ᱮ ᱵᱮᱱᱟᱣ ᱟᱠᱟᱫᱼᱟ ᱟᱨ ᱟᱵᱚ ᱫᱚ ᱱᱟᱦᱟᱜ ᱦᱟᱯᱮ ᱧᱮᱞᱮᱫᱼᱟ ᱵᱚᱱ, ᱚᱠᱛᱚ ᱠᱚ ᱦᱩᱭᱩᱜ ᱠᱷᱟᱱ ᱟᱵᱚ ᱦᱚᱸ ᱨᱤᱞᱥ ᱵᱚᱱ ᱵᱮᱱᱟᱣᱟ ᱱᱟᱦᱟᱜ᱾ ᱟᱨ ᱵᱤᱴᱤ ᱵᱮᱱᱟᱣ ᱟᱠᱟᱫ ᱢᱤᱫᱴᱤᱡ, ᱚᱱᱟ ᱱᱟᱦᱟᱜ ᱵᱚᱱ ᱧᱮᱞᱟᱵᱚᱱ, ᱫᱟᱲᱮᱭᱟᱜ ᱠᱷᱟᱱ ᱱᱟᱦᱟᱜ ᱵᱚᱱ ᱤᱱᱟᱹᱜ ᱛᱮ ᱮᱰᱤᱴᱤᱝ ᱠᱚ᱾ ᱟᱨ ᱱᱤᱛᱚᱜ ᱟᱨ ᱢᱤᱫ ᱦᱚᱲ ᱵᱮᱱᱟᱣᱮᱫ ᱛᱟᱵᱚᱱᱟ᱾ ᱚᱠᱛᱚ ᱠᱚ ᱦᱩᱭᱱᱟ ᱛᱟᱵᱚᱱ 5ᱴᱟ ᱦᱩᱭᱩᱜ ᱞᱟᱹᱜᱤᱫ ᱟᱨ 5 ᱢᱤᱱᱤᱴ ᱵᱟᱹᱠᱤ ᱟᱠᱟᱱᱟ᱾ ᱟᱫᱚ ᱟᱵᱚ ᱦᱚᱸ ᱱᱤᱛᱚᱜ ᱫᱚ ᱵᱟᱹᱭ ᱵᱟᱹᱭ ᱛᱮᱵᱚᱱ ᱚᱲᱟᱜ ᱥᱮᱫ ᱵᱚᱱ ᱢᱟᱲᱟᱝ ᱤᱫᱤᱜᱼᱟ᱾ ᱪᱤᱠᱟᱹᱛᱮ ᱱᱚᱛᱮ ᱫᱚ ᱵᱩᱨᱩ ᱮᱨᱤᱭᱟ ᱠᱟᱱᱟ, ᱚᱱᱟ ᱤᱫᱤ ᱛᱮ ᱱᱟᱦᱟᱜ ᱪᱟᱞᱟᱣ ᱤᱫᱤᱜ ᱟᱵᱚᱱ ᱚᱲᱟᱜ ᱥᱮᱫ᱾ ᱟᱨ ᱚᱲᱟᱜ ᱥᱮᱫᱟᱜ ᱠᱟᱹᱢᱤ ᱠᱚᱵᱚᱱ ᱧᱮᱞᱟ, ᱥᱟᱶᱛᱮ ᱡᱷᱚᱨᱟᱰᱤ ᱥᱮᱫ ᱵᱚᱱ ᱪᱟᱞᱟᱣ ᱧᱚᱜᱚᱜᱼᱟ᱾ ᱟᱨ ᱠᱟᱹᱢᱤ ᱠᱤᱪᱷᱩ ᱢᱮᱱᱟᱜ ᱧᱚᱜᱼᱟ, ᱚᱸᱰᱮ ᱵᱚᱱ ᱪᱟᱞᱟᱜᱼᱟ᱾ ᱟᱨ ᱵᱤᱴᱤ ᱱᱚᱜᱼᱚ ᱱᱚᱰᱮ ᱫᱩᱲᱩᱵ ᱟᱠᱟᱱ ᱜᱮᱭᱟ, ᱢᱮᱱᱟᱭ ᱜᱮᱭᱟ, ᱩᱱᱤᱭᱟᱜ ᱥᱚᱨᱴ ᱵᱷᱤᱰᱤᱭᱳ ᱱᱟᱦᱟᱜ ᱵᱚᱱ ᱧᱮᱞ ᱫᱟ᱾ ᱪᱮ ᱢᱟᱹᱭ? ᱱᱚᱛᱮ ᱠᱚᱭᱚᱜ ᱠᱟᱛᱮ ᱞᱟᱹᱭ ᱟᱠᱚ ᱢᱮ᱾ ᱦᱳᱭ᱾ ᱟᱨ ᱥᱟᱜᱟᱜ ᱮᱱᱟᱢ ᱪᱮ? ᱦᱳᱭ᱾ ᱥᱟᱜᱟᱜ ᱮᱱᱟᱢ, ᱫᱮᱞᱟ ᱵᱚᱱ ᱛᱚᱵᱮ, ᱛᱟᱲᱟᱢ ᱢᱮ ᱛᱟᱵᱚᱱ᱾ ᱫᱮᱞᱟ, ᱚᱠᱟ ᱥᱮᱫ ᱛᱮᱢ ᱤᱫᱤ ᱵᱚᱱᱟ? ᱤᱫᱤ ᱵᱚᱱ ᱢᱮ, ᱫᱮᱞᱟ᱾ ᱧᱮᱞ ᱟᱠᱟᱫ ᱟᱢ ᱪᱮ ᱵᱟᱝ? ᱫᱮᱞᱟ, ᱧᱮᱞ ᱟᱠᱟᱫ ᱟᱢ? ᱫᱮᱞᱟ ᱵᱚᱱ ᱛᱚᱵᱮ᱾ ᱛᱮᱦᱮᱧ ᱫᱚ ᱟᱬᱜᱟᱛ ᱨᱮᱜᱮ ᱪᱮ? ᱞᱟᱭᱤᱱ ᱵᱟᱭ ᱛᱟᱦᱮᱱ ᱠᱷᱟᱱ ᱫᱚ ᱤᱱᱟᱹ 8:30 ᱥᱮᱫ ᱨᱮ ᱯᱟᱞᱮᱫ ᱵᱟᱭ ᱛᱟᱦᱮᱱ ᱠᱟᱱᱟ ᱪᱮ? ᱵᱟᱨ ᱫᱷᱟᱣ ᱮ ᱠᱟᱹᱴᱤᱭᱮᱜᱼᱟ᱾ ᱫᱤᱱ ᱜᱮ ᱛᱤᱱᱟᱹᱜ ᱫᱤᱱ ᱪᱚᱝ ᱦᱩᱭᱩᱜ ᱠᱟᱱᱟ, ᱫᱤᱱ ᱜᱮ ᱠᱟᱹᱴᱤᱭᱮᱜᱼᱟ᱾ ᱟᱭᱴᱮᱢ ᱫᱚ ᱛᱮᱦᱮᱧᱟᱜ ᱫᱚ ᱛᱟᱵᱚᱱ ᱪᱮᱫ? ᱟᱹᱞᱩ ᱟᱨ ᱵᱟᱦᱟ ᱠᱚᱵᱤ᱾ ᱟᱨ? ᱵᱤᱞᱟᱹᱛᱤ ᱱᱟᱦᱟᱜ ᱤᱧ ᱠᱷᱚᱴᱟ ᱧᱚᱜᱟ᱾ ᱚᱱᱟ ᱫᱚ ᱫᱷᱤᱱᱟᱹᱝ ᱦᱮᱡ ᱠᱟᱛᱮ ᱚᱱᱛᱮ ᱵᱚᱱ ᱪᱟᱞᱟᱣ ᱧᱚᱜᱚᱜ ᱫᱚ᱾ ᱨᱟᱱ ᱵᱚᱱ ᱟᱹᱜᱩ ᱧᱚᱜᱟ ᱠᱟᱹᱡ᱾ ᱦᱩᱨᱵᱩᱨ ᱫᱷᱟᱨᱟ ᱜᱮ ᱵᱩᱡᱷᱟᱹᱜ ᱠᱟᱱᱟ, ᱟᱫᱚ ᱨᱟᱱ ᱵᱚᱱ ᱟᱹᱜᱩ ᱧᱚᱜᱟ᱾ ᱚᱱᱟᱜᱤᱧ ᱢᱮᱛᱟᱭ ᱠᱟᱱᱟ ᱛᱟᱦᱮᱸᱫ, ᱥᱟᱯᱲᱟᱣ ᱦᱟᱛᱟᱲᱚᱜ ᱢᱮ᱾ ᱵᱟᱭ ᱥᱟᱯᱲᱟᱣ ᱟᱠᱟᱱᱟ ᱪᱮ, ᱚᱱᱟ ᱠᱷᱟᱹᱛᱤᱨ ᱜᱮ ᱟᱬᱜᱟᱛ ᱨᱮ ᱩᱛᱩ ᱠᱟᱜ ᱠᱟᱱᱟᱭ ᱯᱟᱪᱮᱫ, ᱯᱟᱪᱮᱫ᱾ ᱨᱮᱸᱜᱮᱡ ᱤᱧ ᱠᱟᱱ ᱛᱟᱦᱮᱱ, ᱟᱫᱚᱧ ᱨᱩᱴᱤ ᱢᱮᱱᱟᱜᱼᱟ, ᱨᱩᱴᱤ ᱥᱟᱶ ᱦᱚᱸᱧ ᱡᱚᱢ᱾ ᱨᱩᱴᱤ ᱥᱟᱞᱟᱜ᱾ ᱟᱨ ᱡᱷᱚᱨᱟᱰᱤ ᱞᱟᱹᱜᱤᱫ ᱵᱚᱱ ᱚᱰᱚᱠ ᱤᱫᱤᱭᱮᱱᱟ ᱵᱟᱹᱭ ᱵᱟᱹᱭ ᱛᱮ᱾ ᱨᱟᱱ ᱵᱚᱱ ᱟᱹᱜᱩᱭᱟ ᱟᱨ ᱱᱟᱦᱟᱜ ᱪᱮᱫ ᱠᱚ ᱱᱟᱥᱛᱟ ᱛᱟᱨᱟ ᱦᱩᱭᱩᱜ ᱠᱷᱟᱱ ᱯᱟᱪᱮᱫ ᱧᱮᱞᱮᱫᱼᱟ ᱱᱟᱦᱟᱜ ᱵᱚᱱ᱾ ᱵᱤᱴᱤ ᱱᱟᱦᱟᱜ ᱨᱟᱵᱟᱝᱮ, ᱚᱱᱟ ᱤᱫᱤ ᱛᱮ ᱪᱮᱫ ᱦᱚᱸ ᱵᱟᱭ ᱦᱚᱨᱚᱜ ᱞᱮᱫᱼᱟ᱾ ᱚᱱᱟ ᱤᱫᱤ ᱛᱮ ᱱᱟᱦᱟᱜ ᱱᱚᱰᱮ ᱠᱷᱚᱱ ᱞᱮᱜᱤᱱᱥ ᱵᱚᱱ ᱦᱟᱛᱟᱣ ᱧᱚᱜᱼᱟ ᱢᱤᱫᱴᱤᱡ ᱜᱟᱱ, ᱟᱨ ᱤᱱᱟᱹ ᱯᱚᱨᱮ ᱵᱟᱹᱠᱤ ᱠᱟᱹᱢᱤ ᱦᱟᱸᱜ ᱵᱚᱱ ᱧᱮᱞᱟ ᱟᱨᱦᱚᱸ᱾ ᱨᱮᱭᱟᱲ ᱜᱮ᱾ ᱦᱤᱡᱩᱜ ᱢᱮ ᱞᱚᱜᱚᱱ, ᱦᱤᱡᱩᱜ ᱢᱮ᱾ ᱨᱮᱭᱟᱲᱮᱫ ᱞᱮᱫᱚ ᱮᱱᱠᱷᱟᱱ ᱟᱫᱚ ᱦᱳᱭ, ᱦᱳᱭ᱾ ᱤᱫᱤ ᱛᱚᱨᱟᱭ ᱢᱮ᱾ ᱨᱮᱭᱟᱲ ᱠᱟᱱᱟ ᱪᱮ ᱵᱟᱝ ᱞᱟᱹᱭ ᱢᱮ? ᱨᱮᱭᱟᱲ ᱠᱟᱱᱟ ᱪᱮ ᱵᱟᱝ? ᱚᱱᱮ ᱱᱤᱛᱚᱜ ᱵᱚᱱ ᱪᱟᱯᱚᱞᱟᱜ ᱫᱚ ᱵᱟᱝ ᱦᱳᱭ᱾ ᱱᱚᱛᱮ ᱦᱤᱡᱩᱜ ᱢᱮ᱾ ᱦᱮᱸᱫᱮᱭᱟᱜ ᱮᱢᱚᱜ ᱢᱮ, ᱦᱮᱸᱫᱮᱭᱟᱜ᱾ ᱦᱮᱸᱫᱮᱭᱟᱜ ᱫᱚ ᱢᱮᱱᱟᱜ ᱜᱮᱭᱟ᱾ ᱦᱮᱸᱫᱮᱭᱟᱜ ᱢᱮᱱᱟᱜᱼᱟ᱾ ᱦᱮᱸᱫᱮᱭᱟᱜ ᱜᱮ ᱪᱚ ᱦᱩᱱᱟᱹᱝ᱾ ᱥᱮᱬᱟᱜ ᱠᱟᱱᱟ ᱟᱹᱰᱤ ᱡᱳᱨ᱾ ᱟᱢ ᱫᱚ ᱪᱮᱫ ᱮᱢ ᱪᱚᱭᱮᱥᱮᱜᱼᱟ? ᱫᱚᱛᱚ ᱧᱮᱞᱮᱫᱼᱟ᱾ ᱢᱟ, ᱚᱠᱚᱭᱮᱢ ᱠᱩᱥᱤᱭᱟᱭ ᱠᱟᱱᱟ? ᱟᱪᱪᱷᱟ, ᱫᱩ ᱦᱚᱨᱚᱜ ᱟᱹᱜᱩᱭ ᱢᱮ᱾ ᱫᱩ ᱦᱚᱨᱚᱜ ᱠᱟᱛᱮ ᱦᱤᱡᱩᱜ ᱢᱮ, ᱦᱳᱭ᱾ ᱱᱟᱭᱴᱤ ᱢᱤᱫᱴᱟᱝ ᱵᱚᱱ ᱤᱫᱤᱭᱟ ᱥᱮ? ᱱᱟᱭᱴᱤ᱾ ᱱᱟᱭᱴᱤ ᱢᱤᱫᱴᱟᱝ ᱵᱚᱱ ᱤᱫᱤᱭᱟ ᱟᱨ ᱵᱮᱥ, ᱦᱮᱸ᱾ ᱟᱫᱚᱢ ᱦᱚᱨᱚᱜ ᱥᱟᱢᱴᱟᱣ ᱠᱟᱛᱮᱢ ᱟᱹᱜᱩ ᱠᱮᱫᱼᱟ ᱛᱚ? ᱵᱟᱠᱷᱟᱱ ᱱᱚᱰᱮ ᱠᱚ ᱫᱚᱦᱚ ᱢᱮᱭᱟ ᱵᱟᱠᱷᱟᱱ᱾ ᱱᱩᱭ ᱵᱚᱱ ᱤᱫᱤᱭᱟ, ᱱᱩᱭ᱾ ᱥᱚᱢᱵᱚᱞᱯᱩᱨᱤ ᱤᱭᱟᱹ ᱞᱮᱠᱟ ᱯᱨᱤᱱᱴ ᱛᱟᱭ᱾ ᱱᱚᱝᱠᱟ ᱫᱚ, ᱱᱚᱣᱟ ᱫᱚ ᱥᱤᱫᱷᱟᱹ ᱛᱮ ᱢᱮᱱᱟᱜᱼᱟ, ᱟᱨ ᱦᱟᱱᱟ ᱫᱚ ᱱᱚᱝᱠᱟ ᱪᱷᱩᱠᱤ ᱪᱷᱩᱠᱤ ᱢᱮᱱᱟᱜᱼᱟ᱾ ᱥᱚᱢᱵᱚᱞᱯᱩᱨᱤ ᱣᱟᱞᱟ᱾ 360᱾ ᱯᱷᱳᱱ ᱯᱮ ᱠᱟᱜ ᱠᱟᱱᱟᱞᱤᱧ᱾ ᱦᱩᱭᱱᱟ ᱪᱮ ᱢᱟᱹᱭ? ᱦᱮᱸ? ᱡᱩᱛᱟ, ᱥᱠᱩᱞ ᱡᱩᱛᱟᱭ ᱟᱹᱜᱩ ᱟᱠᱟᱫ ᱩᱱᱤ ᱫᱚ᱾ ᱩᱱᱤ ᱟᱹᱰᱤ ᱪᱮᱦᱨᱟ ᱧᱮᱞᱚᱜ ᱠᱟᱱᱟ᱾ ᱪᱮᱫ ᱠᱟᱱᱟ ᱦᱳᱭ? Sweater jacket. ᱛᱤᱱᱟᱹᱜ ᱠᱚ ᱩᱱᱤ ᱫᱚ? ᱪᱮᱦᱨᱟ ᱧᱮᱞᱚᱜ ᱠᱟᱱᱟ᱾ ᱛᱤᱱᱟᱹᱜ ᱠᱟᱛᱮ ᱫᱚ ᱱᱩᱭ ᱫᱚ? 270᱾ ᱩᱱᱤ 260᱾ ᱤᱫᱤᱭᱟᱵᱚᱱ᱾ ᱟᱨ ᱪᱮᱫ ᱪᱮᱫ ᱵᱚᱱ ᱟᱹᱜᱩ ᱠᱮᱫ ᱞᱟᱹᱭ ᱢᱮ? ᱪᱮᱫ ᱠᱷᱟᱹᱛᱤᱨ ᱵᱚᱱ ᱪᱟᱞᱟᱣ ᱞᱮᱱᱟ ᱚᱱᱟ ᱞᱟᱹᱭ ᱧᱚᱜ ᱢᱮ᱾ ᱦᱟᱱᱮ ᱞᱟᱹᱭᱮᱫᱼᱟᱭ ᱜᱩᱯᱪᱩᱯ ᱡᱚᱢ ᱞᱮ ᱪᱟᱞᱟᱣ ᱞᱮᱱᱟ, ᱟᱫᱚ ᱵᱟᱞᱮ ᱧᱟᱢ ᱞᱮᱫᱼᱟ᱾ ᱚᱱᱟ ᱦᱚᱸ ᱴᱟᱨᱜᱮᱴ ᱨᱮᱫᱚ ᱛᱟᱦᱮᱸ ᱞᱮᱱ ᱜᱮᱭᱟ᱾ ᱟᱨ ᱵᱟᱨ ᱯᱮ ᱫᱤᱱ ᱦᱩᱭᱩᱜ ᱠᱟᱱᱟ ᱛᱟᱦᱮᱸᱫ, ᱚᱱᱟ ᱫᱷᱩᱬᱟᱹ ᱫᱷᱩᱬᱟᱹ ᱜᱮ ᱛᱟᱵᱚᱱᱤᱧ ᱰᱷᱮᱠᱟᱨᱮᱫ ᱛᱟᱦᱮᱸᱫ, ᱚᱱᱟ ᱤᱫᱤ ᱛᱮ ᱛᱟᱦᱮᱸᱫ ᱵᱚᱱ ᱪᱟᱞᱟᱣ ᱞᱮᱱᱟ᱾ ᱟᱨ ᱤᱱᱳ ᱵᱚᱱ ᱟᱹᱜᱩ ᱛᱚᱨᱟ ᱠᱮᱜᱼᱟ, ᱟᱨ ᱫᱚ ᱤᱱᱟᱹ ᱟᱹᱜᱩ ᱜᱮᱵᱚᱱ ᱪᱟᱞᱟᱣ ᱞᱮᱱᱟ ᱚᱱᱠᱟ ᱫᱚ᱾ ᱤᱱᱟᱹ ᱯᱚᱨᱮ ᱫᱚ ᱫᱚᱠᱟᱱ ᱞᱮ ᱵᱚᱞᱚᱭᱮᱱᱟ, ᱵᱤᱴᱤ ᱵᱟᱭ ᱦᱚᱨᱚᱜ ᱞᱮᱫ ᱛᱟᱦᱮᱸᱫ, ᱯᱮᱱᱴ ᱮ ᱦᱚᱨᱚᱜ ᱫᱚᱭ ᱦᱚᱨᱚᱜ ᱞᱮᱫ ᱜᱮ, ᱦᱟᱯ ᱯᱮᱱᱴ ᱮ ᱦᱚᱨᱚᱜ ᱞᱮᱫ, ᱮᱱᱠᱷᱟᱱ ᱨᱮᱭᱟᱲ ᱠᱟᱱᱟ, ᱚᱱᱟ ᱤᱫᱤ ᱛᱮ ᱫᱚᱠᱟᱱ ᱞᱮ ᱵᱚᱞᱚᱭᱮᱱᱟ᱾ ᱩᱱᱤ ᱞᱟᱹᱜᱤᱫ ᱢᱟ ᱠᱤᱨᱤᱧ ᱛᱟᱦᱮᱸ ᱞᱮᱱ ᱜᱮ ᱛᱟᱦᱮᱸᱫ, ᱪᱤᱠᱟᱹᱛᱮ ᱱᱟᱦᱟᱜ ᱨᱮᱭᱟᱲᱟ, ᱚᱱᱟ ᱤᱫᱤ ᱛᱮ ᱠᱤᱨᱤᱧ ᱛᱚᱨᱟᱭ ᱠᱟᱱᱟ ᱵᱚᱱ᱾ ᱟᱨ ᱚᱱᱟ ᱥᱟᱶᱛᱮ ᱥᱟᱶᱛᱮ ᱛᱮᱜᱮ ᱟᱫᱚ ᱵᱟᱹᱦᱩ ᱦᱚᱸᱧ ᱧᱮᱞ ᱜᱚᱫ ᱠᱮᱜᱼᱟ, ᱱᱟᱭᱴᱤ ᱩᱭᱦᱟᱹᱨ ᱜᱚᱫ ᱠᱮᱜᱼᱟᱭ, ᱟᱫᱚ ᱱᱟᱭᱴᱤ ᱞᱮ ᱟᱹᱜᱩ ᱛᱚᱨᱟ ᱧᱚᱜ ᱟᱫᱮᱭᱟ᱾ ᱟᱨ ᱡᱚᱛᱚ ᱛᱮ ᱵᱤᱞ ᱛᱤᱱᱟᱹᱜ ᱜᱟᱱ ᱵᱟᱰᱟᱭ ᱛᱟᱢᱟ? ᱛᱤᱱᱟᱹᱜ ᱛᱟᱵᱚᱱ ᱦᱩᱭᱱᱟ? ᱫᱚᱛᱚ ᱯᱮᱱᱴ ᱴᱷᱮᱱ 360, ᱟᱨ ᱡᱚᱢᱟᱜ ᱠᱚᱵᱚᱱ ᱟᱹᱜᱩ ᱠᱮᱜᱼᱟ, ᱚᱱᱟ 200-300 ᱥᱮᱫ ᱨᱮ ᱦᱩᱭᱩᱜᱼᱟ᱾ 500 ᱴᱟᱠᱟ᱾ ᱡᱚᱛᱚ ᱛᱮ 500-600 ᱪᱟᱵᱟᱭᱮᱱᱟ᱾ ᱟᱨ ᱛᱮᱦᱮᱧᱟᱜ ᱢᱤᱱᱤ ᱵᱞᱚᱜ ᱨᱮᱫᱚ ᱱᱤᱱᱟᱹᱜ ᱜᱮ᱾ ᱟᱨ ᱩᱛᱩ ᱠᱚᱦᱚᱸ ᱮᱱᱟᱝ ᱞᱤᱧ ᱞᱟᱹᱭ ᱟᱠᱟᱫ ᱵᱚᱱᱟ ᱪᱮᱫ ᱩᱛᱩ ᱠᱚ ᱞᱮᱱᱟ᱾ ᱟᱨ ᱫᱤᱱᱟᱹᱢ ᱡᱚᱢ ᱡᱚᱦᱚᱜ ᱩᱛᱟᱹᱨ ᱵᱚᱱ ᱧᱟᱯᱟᱢᱟ ᱟᱫᱚ᱾ ᱜᱟᱫᱽᱨᱟ ᱟᱲᱟᱜ ᱟᱹᱰᱤ ᱥᱤᱵᱤᱞ ᱠᱟᱱᱟ᱾ ᱚᱱᱟ ᱫᱚ ᱵᱤᱞᱟᱹᱛᱤ ᱨᱟᱥᱮ, ᱠᱚᱵᱤ, ᱵᱟᱦᱟ ᱠᱚᱵᱤ ᱟᱨ ᱵᱚᱲᱤ ᱵᱷᱟᱡᱟ ᱟᱨ ᱯᱮᱭᱟ ᱩᱛᱩ᱾ ᱜᱟᱫᱷᱟ ᱟᱲᱟᱜ᱾ ᱯᱮᱭᱟ ᱩᱛᱩ ᱱᱚᱜᱼᱚᱭ᱾ ᱮᱱᱟᱝ ᱢᱟ ᱢᱤᱫᱴᱟᱝ ᱟᱭᱴᱮᱢ ᱜᱮᱞᱤᱧ ᱫᱮᱠᱷᱟᱣᱮᱫ ᱯᱮ ᱛᱟᱦᱮᱸᱫ, ᱪᱮ? ᱯᱮᱭᱟ ᱵᱚᱱ ᱟᱭᱴᱮᱢ ᱞᱮᱫ ᱛᱟᱦᱮᱸᱫ᱾ ᱠᱷᱟᱥ ᱫᱚ, ᱡᱚᱛᱚ ᱠᱷᱚᱱ ᱠᱷᱟᱥ ᱫᱚ ᱱᱟᱦᱟᱜ ᱜᱟᱫᱷᱟ ᱟᱲᱟᱜ ᱛᱟᱦᱮᱸ ᱞᱮᱱᱟ ᱛᱟᱵᱚᱱ᱾ ᱟᱨ ᱫᱟᱹᱞ ᱫᱚ ᱵᱟᱝᱟ, ᱪᱮᱫ, ᱵᱤᱞᱟᱹᱛᱤ ᱨᱟᱥᱮ, ᱟᱨ ᱢᱤᱫᱴᱟᱝ ᱫᱚ ᱵᱚᱲᱤ ᱟᱨ ᱵᱟᱦᱟ ᱠᱚᱵᱤ ᱠᱚ ᱛᱟᱦᱮᱸ ᱞᱮᱱᱟ ᱛᱟᱦᱮᱸᱫ, ᱵᱷᱤᱱᱟᱹ ᱵᱷᱤᱱᱟᱹ ᱟᱭᱴᱮᱢ᱾ ᱚᱱᱟ ᱵᱷᱤᱛᱤᱨ ᱠᱷᱚᱱ ᱢᱟ ᱩᱱᱤ ᱞᱟᱹᱭᱮᱫ ᱯᱮ ᱜᱟᱫᱷᱟ ᱟᱲᱟᱜ ᱛᱟᱜᱽᱲᱟ ᱫᱷᱟᱨᱟ ᱵᱩᱡᱷᱟᱹᱣ ᱮᱱᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ, ᱪᱮ ᱪᱮᱫ ᱞᱮᱠᱟ? ᱟᱨ ᱵᱟᱹᱦᱩ ᱫᱚ ᱟᱹᱣᱨᱤ ᱡᱚᱢ ᱦᱩᱭᱩᱜᱼᱟ, ᱟᱭᱳ ᱛᱟᱹᱠᱤᱱ ᱦᱚᱸᱠᱤᱱ ᱡᱚᱢ ᱦᱩᱭ ᱠᱮᱜᱼᱟ, ᱤᱧ ᱦᱚᱸ ᱛᱟᱵᱚᱱ ᱡᱚᱢ ᱦᱩᱭ ᱠᱮᱜᱼᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾